ᱵᱟᱥ ᱛᱮ ᱱᱚᱰᱮ ᱞᱤᱧ ᱟᱬᱜᱚᱱᱟ ᱢᱮᱱᱛᱮ ᱵᱮᱫᱽᱱᱚᱴᱤ ᱨᱮ, ᱛᱚ ᱵᱟᱥ ᱯᱟᱨᱚᱢ ᱠᱮᱫ ᱞᱤᱧᱟ ᱠᱚ ᱦᱟᱱᱛᱮ 20-25 ᱠᱤᱞᱳᱢᱤᱴᱟᱨ᱾ ᱫᱟᱠᱟ ᱡᱟᱦᱟᱸ ᱞᱮᱠᱟ ᱯᱩᱭᱥᱟᱹ ᱮᱢ ᱠᱟᱛᱮ ᱡᱚᱢ ᱦᱩᱭᱱᱟ, ᱛᱚ ᱚᱱᱠᱟ ᱜᱮ ᱯᱩᱭᱥᱟᱹ ᱮᱢ ᱠᱟᱛᱮ ᱵᱟᱛᱷᱨᱩᱢ ᱦᱚᱸ ᱪᱟᱞᱟᱣ ᱦᱩᱭᱱᱟ᱾ ᱟᱹᱰᱤ ᱞᱟᱡᱟᱣ ᱯᱟᱲᱟ ᱨᱮᱱᱟᱜ ᱠᱟᱛᱷᱟ ᱠᱟᱱᱟ, ᱢᱟᱱᱮ ᱯᱩᱨᱟᱹ ᱦᱟᱞᱚᱛ ᱠᱷᱟᱨᱟᱯ ᱟᱠᱟᱱᱟ ᱛᱮᱦᱮᱧᱟᱜ, ᱦᱟᱞᱚᱛ ᱯᱩᱨᱟᱹ ᱯᱟᱧᱪᱟᱨ ᱠᱟᱱᱟ᱾ ᱦᱟᱭ ᱦᱮᱞᱳ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ᱾ ᱡᱟᱣ ᱞᱮᱠᱟ ᱜᱮ ᱯᱷᱩᱞ ᱮᱱᱴᱟᱨᱴᱮᱱᱢᱮᱱᱴ ᱡᱚᱢᱠᱟᱣ ᱨᱮ ᱢᱮᱱᱟᱜ ᱞᱤᱧᱟ᱾ ᱛᱚ ᱜᱟᱛᱮ ᱠᱚ, ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱨᱮ ᱜᱟᱹᱰᱤ ᱛᱤᱸᱜᱩ ᱟᱠᱟᱱᱟ ᱟᱨ ᱟᱹᱞᱤᱧᱟᱜ ᱥᱟᱡᱟᱣ ᱥᱟᱯᱲᱟᱣ ᱠᱟᱛᱮ ᱨᱮᱰᱤ ᱟᱠᱟᱱᱟᱞᱤᱧ᱾ ᱛᱚ ᱛᱮᱦᱮᱧ ᱫᱚ ᱦᱟᱸᱜ ᱞᱤᱧ ᱪᱟᱞᱟᱜ ᱠᱟᱱᱟ ᱩᱲᱤᱥᱥᱟ ᱥᱮᱱ, ᱩᱲᱤᱥᱥᱟ ᱵᱮᱫᱽᱱᱚᱴᱤ ᱢᱤᱫᱴᱮᱱ ᱡᱟᱭᱜᱟ ᱠᱟᱱᱟ, ᱦᱮᱸ ᱥᱮ᱾ ᱛᱚ ᱵᱟᱭᱤᱠ ᱛᱮᱫᱚ ᱵᱟᱹᱞᱤᱧ ᱪᱟᱞᱟᱜᱼᱟ, ᱱᱚᱰᱮ ᱠᱷᱚᱱᱟᱜ ᱞᱤᱧ ᱪᱟᱞᱟᱜᱼᱟ ᱦᱟᱸᱜ ᱟᱛᱨᱟ, ᱪᱮᱫ ᱠᱚ ᱞᱟᱹᱭᱟ, ᱵᱚᱢᱵᱚ ᱪᱷᱚᱠᱚ ᱦᱟᱹᱵᱤᱡ, ᱟᱨ ᱱᱚᱰᱮ ᱜᱟᱹᱰᱤ ᱞᱤᱧ ᱫᱚᱦᱚ ᱦᱚᱴᱚ ᱠᱟᱜ ᱛᱮ ᱚᱸᱰᱮ ᱠᱷᱚᱱ ᱫᱚ ᱵᱟᱥ ᱛᱮᱞᱤᱧ ᱪᱟᱞᱟᱜᱼᱟ᱾ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱠᱤᱪᱷᱩ ᱫᱤᱱ ᱦᱩᱭᱩᱜ ᱠᱟᱱᱟ ᱟᱹᱞᱤᱧ ᱢᱟᱱᱮ ᱟᱹᱰᱤ ᱯᱨᱚᱵᱞᱮᱢ ᱨᱮ ᱢᱮᱱᱟᱜ ᱞᱤᱧᱟ, ᱢᱟᱱᱮ ᱰᱮᱞᱤ ᱦᱟᱱᱛᱮ ᱱᱟᱛᱮ ᱞᱤᱧ ᱫᱟᱬᱟᱱ ᱠᱟᱱᱟ, ᱛᱚ ᱵᱞᱚᱜ ᱦᱚᱸ ᱵᱟᱹᱞᱤᱧ ᱵᱮᱱᱟᱣ ᱫᱟᱲᱮᱭᱟᱜ ᱠᱟᱱᱟ᱾ ᱛᱚ ᱞᱟᱜᱽᱵᱷᱟᱜᱽ ᱦᱩᱭᱩᱜ ᱠᱟᱱᱟ 3 ᱛᱟᱹᱨᱤᱠᱷ ᱠᱷᱚᱱ ᱛᱮᱦᱮᱧ ᱦᱟᱹᱵᱤᱡ ᱛᱮ ᱟᱹᱰᱤ ᱵᱤᱡᱤ ᱨᱮ ᱢᱮᱱᱟᱜ ᱞᱤᱧᱟ᱾ ᱟᱨ ᱛᱤᱱ ᱫᱤᱱ ᱵᱤᱡᱤ ᱞᱤᱧ ᱛᱟᱦᱮᱱᱟ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱚᱱᱟ ᱤᱫᱤ ᱠᱟᱛᱮ ᱟᱹᱞᱤᱧ ᱵᱞᱚᱜ ᱵᱟᱹᱞᱤᱧ ᱵᱮᱱᱟᱣ ᱫᱟᱲᱮᱭᱟᱜ ᱠᱟᱱᱟ᱾ ᱛᱚ ᱚᱱᱟ ᱟᱥᱟ ᱠᱮᱜᱼᱟ ᱞᱤᱧ ᱡᱮ ᱟᱹᱞᱤᱧ ᱵᱞᱚᱜ ᱠᱚᱱᱴᱤᱱᱤᱭᱩ ᱞᱤᱧ ᱵᱮᱱᱟᱣ ᱤᱫᱤᱭᱟ ᱱᱚᱝᱠᱟ ᱜᱮ, ᱡᱟᱦᱟᱸ ᱥᱮᱫ ᱞᱤᱧ ᱪᱟᱞᱟᱜ, ᱪᱟᱦᱮ ᱵᱚᱢᱵᱮ ᱞᱤᱧ ᱪᱟᱞᱟᱜ, ᱪᱟᱦᱮ ᱦᱟᱵᱲᱟ ᱞᱤᱧ ᱪᱟᱞᱟᱜ, ᱵᱞᱚᱜ ᱞᱤᱧ ᱵᱮᱱᱟᱣ ᱤᱫᱤᱭᱟ ᱴᱟᱭᱤᱢ ᱧᱟᱢ ᱠᱟᱛᱮ᱾ ᱛᱚ ᱴᱷᱤᱠ ᱜᱮᱭᱟ, ᱱᱚᱣᱟ ᱵᱞᱚᱜ ᱠᱚᱱᱴᱤᱱᱤᱭᱩ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱪᱮᱱᱮᱞ ᱡᱟᱦᱟᱸ ᱛᱤᱱᱟᱹᱜ ᱯᱮ ᱱᱟᱣᱟ ᱜᱮᱭᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱟᱥᱟ ᱵᱚᱱ ᱪᱟᱞᱟᱣ ᱞᱮᱱ ᱜᱮ᱾ ᱱᱤᱛᱚᱜ ᱫᱚ ᱦᱟᱸᱜ ᱵᱟᱨᱤᱯᱟᱫᱟ ᱵᱟᱥ ᱥᱴᱮᱱᱰ ᱨᱮ ᱢᱮᱱᱟᱜ ᱞᱤᱧᱟ᱾ ᱟᱨ ᱱᱚᱸᱰᱮ ᱠᱷᱚᱱ ᱪᱟᱞᱟᱣ ᱦᱩᱭᱩᱜᱼᱟ ᱵᱮᱫᱽᱱᱚᱴᱤ ᱵᱟᱥ ᱛᱮ᱾ ᱵᱟᱥ ᱯᱮ ᱧᱮᱞ ᱫᱟᱲᱮᱭᱟᱜ ᱠᱟᱱᱟ, ᱵᱮᱠᱜᱨᱟᱣᱩᱱᱰ ᱠᱚᱧ ᱫᱮᱠᱷᱟᱣ ᱟᱯᱮ ᱠᱟᱱᱟ᱾ ᱵᱟᱥ ᱛᱮ ᱪᱟᱞᱟᱣ ᱦᱩᱭᱩᱜ ᱞᱟᱹᱜᱤᱫ ᱥᱮᱭᱨᱟᱢ ᱞᱚᱢᱵᱟ ᱮᱥᱤ ᱵᱟᱥ ᱠᱟᱱᱟ᱾ ᱱᱚᱛᱮ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱫᱚ ᱚᱱᱟ ᱞᱚᱢᱵᱟ ᱮᱥᱤ ᱵᱟᱥ ᱨᱮ ᱫᱮᱡ ᱦᱩᱭ ᱠᱟᱱᱟ᱾ ᱧᱮᱞ ᱫᱟᱲᱮᱭᱟᱜ ᱠᱟᱱᱟ ᱯᱮ, ᱟᱹᱰᱤ ᱥᱮᱬᱟ ᱵᱟᱥ ᱠᱟᱱᱟ᱾ ᱪᱮᱛᱟᱱ ᱦᱚᱸ ᱱᱚᱛᱮ ᱱᱚᱜᱼᱚᱭ ᱜᱤᱛᱤᱡ ᱞᱟᱹᱜᱤᱫ, ᱡᱟᱦᱟᱸ ᱜᱤᱛᱤᱡ ᱠᱟᱛᱮ ᱪᱟᱞᱟᱜ ᱥᱟᱱᱟ ᱠᱚᱣᱟ᱾ ᱟᱨ ᱟᱹᱞᱤᱧᱟᱜ ᱥᱤᱴ ᱫᱚ ᱦᱟᱸᱜ ᱯᱟᱹᱪᱷᱞᱟᱹ ᱨᱮ ᱢᱮᱱᱟᱜᱼᱟ, ᱪᱮᱫᱟᱜ ᱥᱮ ᱟᱹᱞᱤᱧ ᱱᱚᱣᱟ ᱵᱟᱥ ᱫᱚ ᱵᱟᱞᱮᱥᱚᱨ ᱪᱟᱞᱟᱜ ᱠᱟᱱᱟ, ᱚᱱᱟ ᱠᱷᱟᱹᱛᱤᱨ ᱛᱮ ᱯᱟᱹᱪᱷᱞᱟᱹ ᱥᱤᱴ ᱠᱚ ᱮᱢ ᱠᱟᱜ ᱞᱤᱧᱟ ᱵᱮᱛᱱᱚᱴᱤ ᱪᱟᱞᱟᱜ ᱞᱟᱹᱜᱤᱫ᱾ ᱚᱱᱠᱟ ᱢᱟ ᱫᱟᱠᱟ ᱦᱚᱸ ᱵᱟᱝ ᱡᱚᱢ ᱛᱚᱨᱟ ᱦᱩᱭ ᱞᱮᱱᱟ ᱚᱲᱟᱜ ᱨᱮ, ᱟᱫᱚ ᱱᱚᱜᱼᱚ ᱱᱟ ᱵᱤᱥᱠᱤᱴ ᱜᱮ ᱦᱟᱛᱟᱣ ᱦᱩᱭ ᱠᱟᱱᱟ᱾ ᱟᱨ ᱵᱤᱥᱠᱤᱴ ᱠᱟᱹᱴᱤᱡ ᱡᱚᱢ ᱧᱚᱜ ᱦᱩᱭᱩᱜᱼᱟ᱾ ᱟᱨ ᱛᱤᱱᱟᱹᱜ ᱫᱤᱱ ᱠᱚᱱᱴᱤᱱᱤᱭᱩ ᱦᱩᱭᱩᱜ ᱠᱟᱱᱟ, 3 ᱛᱟᱹᱨᱤᱠᱷ ᱥᱮᱱ ᱠᱷᱚᱱ ᱦᱩᱭᱩᱜ ᱠᱟᱱᱟ᱾ ᱟᱹᱞᱤᱧ ᱢᱮᱱᱫᱚ ᱪᱮᱫ ᱤᱧ ᱞᱟᱹᱭᱟ, ᱦᱟᱯᱮᱧ ᱫᱩᱲᱩᱵ ᱞᱮᱱ ᱜᱮ, ᱢᱚᱝᱜᱚᱞ ᱦᱟᱸᱥᱫᱟ ᱛᱟᱹᱠᱤᱱᱟᱜ ᱰᱟᱭᱞᱚᱜᱽ ᱞᱮᱠᱟ᱾ ᱛᱚ ᱴᱷᱤᱠ ᱜᱮᱭᱟ, ᱱᱚᱣᱟ ᱦᱟᱸᱜ ᱵᱤᱥᱠᱩᱴ ᱢᱮᱱᱟᱜᱼᱟ, ᱟᱨ ᱱᱚᱣᱟ ᱵᱤᱥᱠᱩᱴ ᱵᱚᱱ ᱡᱚᱢᱟ, ᱟᱨ ᱫᱟᱜ ᱠᱟᱹᱴᱤᱡ ᱵᱚᱱ ᱧᱩ ᱧᱚᱜᱟ, ᱟᱨ ᱪᱟᱞᱟᱜ ᱦᱩᱭᱩᱜᱼᱟ, ᱟᱹᱰᱤ ᱥᱟᱺᱜᱤᱧ ᱜᱮᱭᱟ ᱦᱚᱨ᱾ ᱛᱚ ᱱᱤᱛᱚᱜ ᱫᱚ ᱟᱹᱣᱨᱤ ᱠᱚ ᱫᱮᱡᱚᱜᱼᱟ ᱪᱤᱞᱤ ᱦᱚᱸ, ᱟᱨ 10-15 ᱢᱤᱱᱤᱴ ᱜᱮ ᱵᱟᱹᱠᱤ ᱢᱮᱱᱟᱜᱼᱟ ᱪᱟᱞᱟᱜ ᱞᱟᱹᱜᱤᱫ ᱵᱟᱥ᱾ ᱛᱚ ᱤᱱᱟᱹᱜ ᱛᱮ ᱟᱵᱚ ᱱᱚᱣᱟ ᱵᱚᱱ ᱡᱚᱢᱟ ᱟᱨ ᱫᱟᱜ ᱵᱚᱱ ᱧᱩᱭᱟ᱾ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱪᱮᱛᱟᱱ ᱡᱟᱦᱟᱸᱭ ᱠᱚ ᱥᱞᱤᱯᱟᱨ ᱨᱮ ᱢᱟᱱᱮ ᱡᱟᱹᱯᱤᱫ ᱠᱟᱛᱮ ᱪᱟᱞᱟᱜ ᱥᱟᱱᱟ ᱠᱚᱣᱟ ᱥᱟᱺᱜᱤᱧ, ᱟᱯᱮ ᱯᱮ ᱵᱟᱲᱟᱭ ᱠᱟᱜ ᱡᱟᱦᱟᱸ ᱛᱤᱱᱟᱹᱜ ᱱᱚᱣᱟ ᱡᱷᱟᱹᱞ ᱡᱷᱟᱹᱞ ᱯᱮ ᱪᱟᱞᱟᱣ ᱠᱟᱱᱟ, ᱯᱮ ᱵᱟᱲᱟᱭ ᱫᱟᱲᱮ ᱟᱠᱟᱫ ᱜᱮᱭᱟ᱾ ᱛᱚ ᱴᱷᱤᱠ ᱜᱮᱭᱟ, ᱟᱯᱮ ᱫᱮᱡ ᱵᱟᱲᱟ ᱦᱩᱭᱩᱜ ᱠᱟᱱᱟ, ᱦᱮᱸ ᱥᱮ᱾ ᱛᱚ ᱤᱧᱟᱹᱜ ᱥᱤᱴ ᱫᱚ ᱱᱚᱰᱮ ᱫᱚ ᱵᱟᱝ ᱠᱟᱱᱟ ᱚᱵᱚᱥᱥᱚ, ᱫᱮᱡ ᱠᱟᱛᱮᱧ ᱵᱤᱰᱟᱹᱣ ᱪᱮᱫ ᱞᱮᱠᱟ ᱵᱩᱡᱷᱟᱹᱜ ᱠᱟᱱᱟ᱾ ᱵᱟᱵᱟᱨᱮ, ᱟᱹᱰᱤ ᱵᱮᱥ ᱵᱩᱡᱷᱟᱹᱣ ᱮᱱᱟ᱾ ᱰᱨᱟᱭᱵᱷᱟᱨ ᱠᱚᱱᱴᱟᱠᱴᱟᱨ ᱦᱮᱡ ᱞᱮᱱᱠᱷᱟᱱ ᱵᱷᱟᱜᱮ ᱛᱟᱦᱮᱸ ᱦᱮᱸ ᱥᱮ᱾ ᱟᱨ ᱮᱥᱤ ᱠᱚ ᱢᱮᱱᱟᱜᱼᱟ, ᱱᱚᱜᱼᱚ ᱱᱚᱣᱟ ᱠᱚᱨᱮ ᱮᱥᱤ ᱠᱚ ᱞᱟᱜᱟᱣ ᱠᱟᱱᱟ᱾ ᱛᱚ ᱱᱤᱛᱚᱜ ᱦᱚᱸ ᱵᱟᱥ ᱟᱹᱣᱨᱤ ᱪᱟᱞᱟᱜᱼᱟ, ᱯᱷᱩᱞ ᱢᱚᱥᱛᱤ ᱵᱟᱲᱟ ᱦᱩᱭᱩᱜ ᱠᱟᱱᱟ ᱱᱚᱣᱟ ᱪᱮᱛᱟᱱ ᱨᱮ᱾ ᱱᱤᱛᱚᱝ ᱵᱚᱞᱚᱱᱟᱠᱚ ᱟᱨ ᱞᱟᱛᱟᱨ ᱥᱤᱴ ᱢᱮᱱᱟᱜᱼᱟ, ᱪᱮᱛᱟᱱᱤᱧ ᱫᱮᱡ ᱟᱠᱟᱱᱟ᱾ ᱨᱮᱫ ᱤᱧᱟ ᱠᱚ ᱤᱧ ᱫᱚ᱾ ᱛᱮᱦᱮᱧᱟᱜ ᱫᱤᱱ ᱫᱚ ᱯᱷᱩᱞ ᱟᱹᱰᱤ ᱯᱟᱨᱮᱥᱟᱱ, ᱟᱹᱰᱤ ᱵᱳᱨᱤᱝ ᱵᱩᱡᱷᱟᱹᱜ ᱠᱟᱱᱟ, ᱪᱮᱫᱟᱜ ᱥᱮ ᱵᱟᱥ ᱛᱮ ᱱᱚᱰᱮ ᱞᱤᱧ ᱟᱬᱜᱚᱱᱟ ᱢᱮᱱᱛᱮ ᱵᱮᱛᱱᱚᱴᱤ ᱨᱮ, ᱛᱚ ᱵᱟᱥ ᱯᱟᱨᱚᱢ ᱠᱮᱫ ᱞᱤᱧᱟ ᱠᱚ ᱦᱟᱱᱛᱮ 20-25 ᱠᱤᱞᱳᱢᱤᱴᱟᱨ᱾ ᱤᱥᱠᱮ ᱵᱟᱫ ᱫᱩᱦᱲᱟᱹ ᱞᱤᱧ ᱨᱤᱴᱟᱨᱱ ᱦᱮᱡ ᱮᱱᱟ᱾ ᱛᱚ ᱨᱤᱴᱟᱨᱱ ᱦᱮᱡ ᱠᱟᱛᱮ ᱦᱟᱱᱟ ᱯᱟᱥᱴᱟ ᱞᱤᱧ ᱦᱮᱡ ᱮᱱᱟ᱾ ᱛᱚ ᱚᱱᱟ ᱠᱷᱚᱱ ᱥᱚᱡᱷᱮ ᱪᱟᱞᱟᱣ ᱦᱩᱭ ᱠᱚᱜ ᱛᱟᱹᱞᱤᱧᱟ᱾ ᱛᱚ ᱵᱟᱥ ᱟᱹᱞᱤᱧ ᱦᱚᱸ ᱱᱚᱛᱮ ᱞᱤᱧ ᱢᱟᱲᱟᱝ ᱥᱮᱫ ᱞᱤᱧ ᱦᱮᱡ ᱟᱠᱟᱱᱟ᱾ ᱟᱨᱦᱚᱸ ᱱᱤᱛᱚᱜ ᱦᱟᱱᱛᱮ ᱢᱟᱲᱟᱝ ᱥᱮᱫ ᱞᱤᱧ ᱪᱟᱞᱟᱜ ᱠᱟᱱᱟ᱾ ᱟᱨ ᱯᱩᱨᱟᱹ ᱦᱟᱞᱚᱛ ᱠᱷᱟᱨᱟᱯ ᱦᱳ ᱜᱮᱭᱟ ᱟᱡ ᱠᱟ᱾ ᱠᱭᱟ ᱵᱚᱞᱮᱝᱜᱮ ᱭᱟᱨ, ᱯᱩᱨᱟᱹ ᱦᱟᱞᱚᱛ ᱠᱷᱟᱨᱟᱯ ᱪᱟᱵᱟ ᱟᱠᱟᱱᱟ ᱛᱮᱦᱮᱧᱟᱜ ᱯᱚᱨᱤᱥᱛᱷᱤᱛᱤ᱾ ᱟᱨ ᱱᱚᱛᱮ ᱠᱚᱱᱴᱤᱱᱤᱭᱩ 1 ᱛᱟᱹᱨᱤᱠᱷ ᱠᱷᱚᱱ ᱥᱟᱵ ᱢᱮ, 1 ᱛᱟᱹᱨᱤᱠᱷ, ᱢᱮ 1 ᱛᱟᱹᱨᱤᱠᱷ ᱠᱷᱚᱱ ᱡᱚᱢ ᱧᱩ ᱨᱮᱱᱟᱜ ᱚᱥᱩᱵᱤᱫᱷᱟ, ᱟᱨ ᱡᱚᱢ ᱧᱩ ᱨᱮᱱᱟᱜ ᱢᱟ ᱚᱥᱩᱵᱤᱫᱷᱟ ᱛᱟᱦᱮᱱ ᱠᱟᱱ ᱜᱮᱭᱟ, ᱚᱠᱟ ᱴᱟᱭᱤᱢ ᱴᱮᱵᱚᱞ ᱨᱮ ᱵᱟᱝᱟ᱾ ᱱᱚᱜᱼᱚᱭ ᱱᱤᱛᱚᱜ ᱦᱟᱹᱵᱤᱡ ᱦᱚᱸ ᱟᱹᱣᱨᱤ ᱡᱚᱢ ᱦᱩᱭᱩᱜᱼᱟ, ᱚᱱᱞᱤ ᱢᱤᱫᱴᱮᱱ ᱵᱤᱥᱠᱩᱴ ᱯᱮᱠᱮᱴ ᱡᱚᱢ ᱦᱩᱭ ᱠᱟᱱᱟ 10 ᱴᱟᱠᱟ ᱵᱟᱞᱟ᱾ ᱟᱨᱦᱚᱸ ᱢᱮᱱᱟᱜ ᱜᱮᱭᱟ ᱦᱟᱸᱜ ᱫᱤᱱ ᱥᱟᱨᱟ᱾ ᱫᱷᱤᱱᱟᱹᱝ 3-4 ᱵᱟᱡᱮ ᱩᱛᱟᱹᱨ ᱦᱟᱸᱜ ᱵᱟᱨᱤᱯᱟᱫᱟ ᱞᱤᱧ ᱨᱩᱣᱟᱹᱲᱟ ᱯᱟᱞᱮ᱾ ᱟᱨ ᱚᱲᱟᱜ ᱫᱚ ᱦᱟᱸᱜ ᱟᱹᱭᱩᱵ ᱛᱮ ᱥᱮᱴᱮᱨ ᱦᱩᱭᱩᱜᱼᱟ, ᱛᱮᱦᱮᱧ ᱴᱟᱨᱜᱮᱴ ᱟᱠᱟᱫᱟᱹᱧ ᱯᱟᱞᱮ᱾ ᱛᱚ ᱴᱷᱤᱠ ᱜᱮᱭᱟ, ᱱᱤᱛᱚᱜ ᱱᱚᱰᱮ ᱠᱷᱚᱱ ᱦᱟᱸᱜ ᱟᱨᱦᱚᱸ ᱡᱟᱦᱟᱸ ᱨᱮᱞᱤᱧ ᱪᱟᱞᱟᱜ ᱠᱟᱱᱟ, ᱚᱸᱰᱮ ᱠᱷᱚᱱ ᱠᱚᱢ ᱥᱮ ᱠᱚᱢ ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ? 10-12 ᱠᱤᱞᱳᱢᱤᱴᱟᱨ ᱜᱟᱱ ᱦᱩᱭᱩᱜᱼᱟ, ᱥᱟᱵ ᱠᱟᱜ ᱢᱮ 10-15 ᱠᱤᱞᱳᱢᱤᱴᱟᱨ ᱦᱩᱭᱩᱜᱼᱟ᱾ ᱱᱚᱰᱮ ᱠᱷᱚᱱ ᱚᱴᱳ ᱵᱷᱟᱲᱟ ᱠᱟᱛᱮᱫ ᱞᱤᱧ ᱪᱟᱞᱟᱜᱼᱟ, ᱪᱮᱫᱟᱜ ᱥᱮ ᱱᱤᱛᱚᱜ ᱴᱟᱭᱤᱢ ᱦᱚᱸ ᱛᱚ ᱱᱚᱛᱮ ᱯᱟᱨᱚᱢ ᱡᱩᱛ ᱟᱠᱟᱱᱟ᱾ ᱟᱨ ᱛᱮᱦᱮᱧᱟᱜ ᱢᱮᱱ ᱫᱚ ᱵᱚᱦᱚᱜ ᱦᱚᱸ ᱪᱮᱫ ᱦᱚᱸ ᱵᱟᱭ ᱠᱟᱹᱢᱤᱭᱮᱫᱼᱟ᱾ ᱟᱨ ᱪᱮᱠᱟᱛᱮ ᱯᱟᱨᱚᱢ ᱦᱩᱭᱱᱟ ᱱᱚᱰᱮ ᱠᱷᱚᱱ, ᱛᱚ ᱵᱟᱨᱤᱯᱟᱫᱟ ᱨᱮ ᱫᱮᱡ ᱦᱩᱭᱱᱟ ᱵᱟᱥ ᱨᱮ᱾ ᱤᱥᱠᱮ ᱵᱟᱫ ᱟᱹᱞᱤᱧ ᱢᱮᱯ ᱞᱤᱧ ᱪᱟᱹᱞᱩ ᱞᱮᱫ ᱜᱮᱭᱟ᱾ ᱛᱚ ᱵᱟᱨᱤᱯᱟᱫᱟ ᱠᱷᱚᱱ ᱱᱚᱰᱮ ᱫᱚ ᱡᱟᱹᱥᱛᱤ ᱫᱚ ᱵᱟᱝᱟ, ᱠᱚᱢ ᱥᱮ ᱠᱚᱢ 20-25 ᱠᱤᱞᱳᱢᱤᱴᱟᱨ ᱜᱟᱱ ᱦᱩᱭᱩᱜᱼᱟ ᱯᱟᱞᱮ᱾ ᱟᱨ ᱡᱚᱠᱷᱚᱱ ᱵᱟᱥ ᱦᱤᱡᱩᱜ ᱠᱟᱱᱟ, ᱤᱥᱠᱮ ᱵᱟᱫ ᱜᱤᱛᱤᱡ ᱜᱤᱛᱤᱡ ᱛᱮ ᱡᱟᱹᱯᱤᱫ ᱜᱚᱫ ᱠᱟᱜ ᱞᱤᱧ᱾ ᱢᱟᱱᱮ ᱵᱚᱦᱚᱜ ᱦᱟᱹᱥᱩ ᱠᱮᱫ ᱞᱤᱧᱟ ᱫᱚᱢᱮ, ᱱᱚᱜᱼᱚ ᱱᱚᱝᱠᱟ ᱡᱚᱢ ᱧᱩ ᱚᱥᱩᱵᱤᱫᱷᱟ ᱤᱫᱤ ᱠᱟᱛᱮ᱾ ᱛᱚ ᱤᱧ ᱵᱟᱵᱟ ᱦᱚᱸ ᱵᱟᱭ ᱴᱷᱤᱠᱟᱹ ᱫᱟᱲᱮᱭᱟᱜ ᱠᱟᱱᱟ ᱡᱮ ᱱᱚᱰᱮ ᱟᱬᱜᱚ ᱦᱩᱭᱩᱜᱼᱟ ᱢᱮᱱᱛᱮ, ᱟᱨ ᱤᱧ ᱦᱚᱸ ᱵᱟᱹᱧ ᱞᱟᱹᱭ ᱠᱟᱫᱮᱭᱟ ᱱᱚᱰᱮ ᱟᱬᱜᱚ ᱦᱩᱭᱩᱜᱼᱟ, ᱞᱟᱹᱭ ᱟᱠᱚ ᱢᱮᱱᱛᱮ᱾ ᱛᱚ ᱴᱷᱤᱠ ᱜᱮᱭᱟ, ᱦᱟᱞᱚᱛ ᱵᱚᱦᱩᱛ ᱠᱷᱟᱨᱟᱯ ᱵᱩᱡᱷᱟᱹᱜ ᱠᱟᱱᱟ᱾ ᱟᱨ ᱱᱚᱰᱮ ᱠᱷᱚᱱ ᱟᱨᱦᱚᱸ ᱪᱟᱞᱟᱜ ᱦᱩᱭᱩᱜ ᱜᱮᱭᱟ ᱦᱟᱱᱛᱮ ᱥᱟᱺᱜᱤᱧ, 10-15 ᱠᱤᱞᱳᱢᱤᱴᱟᱨ ᱴᱮᱢᱯᱩ ᱵᱷᱟᱲᱟ ᱠᱟᱛᱮ᱾ ᱛᱚ ᱴᱷᱤᱠ ᱜᱮᱭᱟ, ᱞᱟᱦᱟ ᱥᱮᱱ ᱵᱚᱱ ᱧᱮᱞ ᱧᱚᱜ ᱜᱮ᱾ ᱟᱨ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱠᱷᱮᱨᱣᱟᱞ ᱡᱩᱢᱤᱫ ᱥᱮᱢᱞᱮᱫ, ᱵᱮᱛᱱᱚᱴᱤ, ᱢᱚᱭᱩᱨᱵᱷᱚᱸᱡᱽ, ᱦᱮᱸ ᱥᱮ᱾ ᱛᱚ ᱱᱚᱰᱮ ᱪᱮᱫ ᱠᱟᱱᱟ ᱚᱱᱟ ᱫᱚ ᱵᱟᱹᱞᱤᱧ ᱞᱟᱹᱭ ᱫᱟᱲᱮᱭᱟᱜ ᱠᱟᱱᱟ, ᱡᱟᱭᱦᱳᱠ ᱚᱱᱟ ᱚᱸᱰᱮ ᱠᱚ ᱯᱳᱥᱴᱟᱨ ᱠᱚ ᱞᱟᱜᱟᱣ ᱟᱠᱟᱫᱼᱟ᱾ ᱵᱮᱛᱱᱚᱴᱤ ᱵᱟᱡᱟᱨ ᱱᱚᱛᱮ ᱱᱚᱜᱼᱚᱭ ᱱᱚᱛᱮ ᱵᱚᱞᱚ ᱟᱠᱟᱱᱟ ᱵᱷᱤᱛᱨᱤ ᱥᱮᱱ, ᱟᱨ ᱱᱚᱛᱮ ᱦᱟᱱᱛᱮ ᱱᱚᱜᱼᱚᱭ ᱵᱳᱨᱰ ᱯᱮ ᱧᱮᱞ ᱫᱟᱲᱮᱭᱟᱜ ᱠᱟᱱᱟ, ᱥᱟᱭᱤᱱ ᱵᱳᱨᱰ᱾ ᱟᱨ ᱯᱷᱟᱭᱱᱟᱞᱤ ᱫᱚ ᱪᱚᱜᱟ ᱦᱩᱭ ᱠᱟᱱᱟ ᱴᱮᱢᱯᱩ ᱛᱮ, ᱟᱨ ᱴᱮᱢᱯᱩ ᱛᱮᱜᱮ ᱪᱟᱞᱟᱣ ᱦᱩᱭᱩᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱟᱰᱟᱨ ᱰᱟᱯᱟᱨ ᱦᱟᱰᱟᱨ ᱰᱟᱯᱟᱨ ᱥᱟᱰᱮ ᱠᱟᱱᱟ᱾ ᱱᱚᱜᱼᱚ ᱱᱚᱰᱮ ᱜᱮᱞᱮ ᱦᱮᱡ ᱞᱮᱱᱟ, ᱱᱚᱜᱼᱚᱭ ᱧᱮᱞᱚᱜ ᱠᱟᱱ ᱱᱚᱰᱮ ᱴᱮᱢᱯᱩ ᱱᱚᱜᱼᱚᱭ ᱢᱮᱱᱟᱜᱼᱟ᱾ ᱟᱨ ᱦᱟᱸᱜ ᱱᱤᱛᱚᱜ ᱫᱚ ᱢᱮᱱᱟᱜ ᱟᱠᱟᱫ ᱞᱤᱧᱟ ᱱᱚᱰᱮ ᱜᱮ, ᱟᱨ ᱱᱚᱰᱮ ᱦᱟᱴ ᱪᱟᱹᱲᱤ ᱠᱚ ᱢᱮᱱᱟᱜᱼᱟ, ᱟᱫᱚ ᱦᱟᱴ ᱠᱚᱦᱚᱸ ᱦᱩᱭᱩᱜ ᱜᱮᱭᱟ᱾ ᱟᱞᱮ ᱱᱤᱛᱚᱜ ᱨᱩᱣᱟᱹᱲ ᱦᱩᱭᱩᱜᱼᱟ ᱨᱤᱴᱟᱨᱱ ᱱᱚᱰᱮ ᱠᱷᱚᱱ ᱜᱮ, ᱟᱹᱰᱤ ᱦᱮᱵᱤ ᱥᱚᱯᱷᱚᱨ ᱛᱟᱦᱮᱸ ᱠᱟᱱᱟ᱾ ᱟᱨ ᱦᱮᱱᱟ ᱞᱮᱠᱟ ᱵᱟᱝ ᱡᱟᱹᱯᱤᱫ ᱦᱩᱭᱩᱜᱼᱟ, ᱟᱨ ᱵᱟᱝᱠᱷᱟᱱ ᱦᱟᱸᱜ ᱱᱤᱛᱚᱜ ᱠᱚ ᱤᱫᱤ ᱯᱟᱨᱚᱢ ᱠᱟᱹᱞᱤᱧᱟ ᱚᱠᱟ ᱥᱮᱱ ᱪᱚᱝ᱾ ᱛᱚ ᱦᱮᱱᱟᱝ ᱟᱹᱰᱤ ᱯᱚᱨᱤᱥᱛᱷᱤᱛᱤ ᱠᱷᱟᱨᱟᱯ ᱛᱟᱦᱮᱸ ᱠᱟᱱᱟ, ᱢᱮᱱᱫᱚ ᱵᱚᱦᱚᱜ ᱦᱟᱹᱥᱩᱧ ᱠᱟᱱ ᱛᱟᱦᱮᱸᱱ, ᱱᱟᱥᱮᱱᱟᱜ ᱤᱧ ᱡᱟᱹᱯᱤᱫ ᱠᱮᱜᱼᱟ᱾ ᱛᱚ ᱚᱱᱟ ᱡᱟᱹᱯᱤᱫ ᱨᱮᱜᱮ 20-25 ᱠᱤᱞᱳᱢᱤᱴᱟᱨ ᱠᱚ ᱤᱫᱤ ᱯᱟᱨᱚᱢ ᱠᱮᱫ ᱞᱤᱧᱟ᱾ ᱟᱨᱦᱚᱸ ᱞᱤᱧ ᱨᱩᱣᱟᱹᱲ ᱮᱱᱟ, ᱟᱨ ᱚᱸᱰᱮ ᱠᱷᱚᱱ ᱦᱮᱡ ᱠᱟᱛᱮ ᱴᱮᱢᱯᱩ ᱨᱤᱡᱟᱨᱵᱷ ᱠᱟᱛᱮ ᱱᱚᱰᱮ ᱞᱤᱧ ᱦᱮᱡ ᱟᱠᱟᱱᱟ᱾ ᱟᱨ ᱴᱮᱢᱯᱩ ᱵᱟᱞᱟᱧ ᱢᱮᱛᱟᱭ ᱠᱟᱱᱟ, ᱠᱷᱟᱹᱞᱤ 10-15 ᱢᱤᱱᱤᱴ ᱣᱮᱴ ᱢᱮ, ᱟᱨ ᱱᱚᱸᱰᱮ ᱠᱷᱚᱱ ᱨᱟᱱ ᱦᱟᱛᱟᱣ ᱠᱟᱛᱮ ᱨᱩᱣᱟᱹᱲ ᱦᱩᱭᱩᱜᱼᱟ᱾ ᱟᱨ ᱱᱤᱛᱚᱜ ᱫᱚ ᱱᱚᱜᱼᱚᱭ ᱯᱷᱟᱭᱱᱟᱞᱤ ᱨᱩᱣᱟᱹᱲ ᱦᱩᱭᱩᱜ ᱠᱟᱱᱟ ᱴᱮᱢᱯᱩ ᱛᱮ᱾ ᱟᱨ ᱚᱸᱰᱮ ᱜᱮᱵᱚᱱ ᱪᱟᱞᱟᱜᱼᱟ ᱵᱮᱫᱽᱱᱟᱴᱩ, ᱚᱸᱰᱮ ᱤᱱᱟᱹ ᱩᱥᱠᱮ ᱵᱟᱫᱽ ᱚᱸᱰᱮ ᱠᱷᱚᱱ ᱵᱟᱥ ᱥᱟᱵ ᱦᱩᱭᱩᱜᱼᱟ᱾ ᱟᱨ ᱨᱩᱣᱟᱹᱲ ᱦᱤᱡᱩᱜ ᱦᱩᱭᱩᱜᱼᱟ ᱱᱚᱰᱮ ᱜᱮ ᱵᱮᱫᱽᱱᱟᱴᱩ, ᱟᱨ ᱱᱚᱰᱮ ᱠᱷᱚᱱ ᱪᱟᱞᱟᱣ ᱦᱩᱭᱩᱜᱼᱟ ᱵᱟᱨᱤᱯᱟᱫᱟ᱾ ᱴᱷᱤᱠ ᱜᱮᱭᱟ, ᱪᱟᱞᱟᱣ ᱦᱩᱭᱩᱜᱼᱟ ᱱᱚᱰᱮ ᱠᱷᱚᱱ, ᱟᱨ ᱱᱚᱰᱮ ᱠᱷᱚᱱᱟᱜ ᱪᱟᱞᱟᱣ ᱦᱩᱭᱩᱜᱼᱟ, ᱵᱮᱫᱽᱱᱟᱴᱩ ᱠᱷᱚᱱ ᱪᱟᱞᱟᱣ ᱦᱩᱭᱩᱜᱼᱟ ᱵᱟᱥ ᱛᱮ, ᱵᱟᱨᱤᱯᱟᱫᱟ ᱪᱟᱞᱟᱣ ᱦᱩᱭᱩᱜᱼᱟ᱾ ᱵᱟᱥ ᱯᱮ ᱧᱮᱞ ᱫᱟᱲᱮᱭᱟᱜ ᱠᱟᱱᱟ, ᱵᱟᱨᱤᱯᱟᱫᱟ ᱥᱮᱱ ᱠᱷᱚᱱ ᱦᱤᱡᱩᱜ ᱠᱟᱱᱟ ᱚᱱᱟ ᱵᱟᱥ ᱫᱚ᱾ ᱵᱷᱩᱜᱟᱹᱜ ᱨᱮ ᱯᱟᱨᱚᱢ ᱦᱩᱭᱩᱜ ᱠᱟᱱᱟ ᱟᱨ ᱱᱚᱛᱮ ᱠᱷᱚᱱ ᱦᱟᱱᱟ ᱯᱟᱥᱴᱟ ᱪᱟᱞᱟᱣ ᱦᱩᱭᱩᱜᱼᱟ᱾ ᱱᱤᱛᱚᱜ ᱡᱟᱥᱴ ᱵᱟᱨᱤᱯᱟᱫᱟ ᱥᱮᱴᱮᱨ ᱦᱩᱭᱱᱟ ᱟᱨ ᱵᱟᱨᱤᱯᱟᱫᱟ ᱥᱮᱴᱮᱨ ᱠᱟᱛᱮᱱ ᱚᱱᱟ ᱦᱳᱴᱮᱞ ᱨᱮ ᱧᱮᱞᱚᱜ ᱠᱟᱱ ᱯᱟᱹᱪᱷᱞᱟᱹ ᱦᱳᱴᱮᱞ, ᱚᱸᱰᱮ ᱛᱚᱜᱚᱡ ᱵᱟᱲᱟ ᱦᱩᱭᱱᱟ᱾ ᱟᱨ ᱛᱚᱜᱚᱡ ᱠᱟᱛᱮᱱ ᱜᱮ ᱠᱤᱪᱷᱩ ᱡᱤᱣᱤ ᱠᱚ ᱟᱹᱪᱩᱨ ᱨᱩᱣᱟᱹᱲ ᱟᱠᱟᱱᱟ᱾ ᱛᱚ ᱱᱤᱛᱚᱜ ᱱᱚᱸᱰᱮ ᱠᱷᱚᱱ ᱵᱟᱥ ᱥᱟᱵ ᱦᱩᱭᱩᱜᱼᱟ ᱟᱨ ᱥᱤᱫᱷᱟᱹ ᱰᱟᱭᱨᱮᱠᱴ ᱪᱟᱞᱟᱣ ᱦᱩᱭᱩᱜᱼᱟ ᱚᱲᱟᱜ᱾ ᱚᱲᱟᱜ ᱫᱚ ᱵᱟᱝᱜᱮ, ᱤᱭᱟᱹ ᱜᱮ ᱦᱟᱸᱜ, ᱪᱮᱫ ᱠᱚ ᱢᱮᱛᱟᱜ ᱠᱟᱱᱟ, ᱰᱚᱢᱟᱱ ᱥᱮᱫ, ᱜᱷᱟᱜᱽᱨᱟ ᱥᱮᱫ᱾ ᱡᱟᱦᱟᱸ ᱥᱟᱨᱚᱥ ᱠᱷᱚᱱᱟᱜ ᱪᱟᱞᱟᱜᱼᱟ ᱡᱟᱦᱟᱸ ᱵᱟᱥ, ᱚᱱᱮ ᱚᱱᱟ ᱵᱟᱥ ᱛᱮ ᱪᱟᱞᱟᱣ ᱦᱩᱭᱩᱜᱼᱟ᱾ ᱟᱨ ᱴᱷᱤᱠ ᱜᱮᱭᱟ, ᱱᱤᱛᱚᱜ ᱣᱮᱴ ᱦᱩᱭᱩᱜᱼᱟ ᱟᱨ ᱧᱮᱞ ᱦᱩᱭᱩᱜᱼᱟ, 1 ᱵᱟᱡᱮ ᱢᱟ ᱦᱩᱭᱩᱜ ᱞᱟᱹᱜᱤᱫᱚᱜ ᱠᱟᱱᱟ᱾ ᱛᱚ ᱱᱤᱛᱚᱜ ᱯᱷᱟᱭᱱᱟᱞᱤ ᱵᱟᱥ ᱨᱮ ᱫᱮᱡ ᱦᱩᱭ ᱠᱟᱱᱟ ᱟᱨ ᱯᱟᱹᱪᱷᱞᱟᱹ ᱥᱤᱴ ᱨᱮ ᱫᱩᱲᱩᱵ ᱦᱩᱭ ᱠᱟᱱᱟ᱾ ᱱᱚᱛᱮ ᱨᱮ ᱮᱠᱞᱟ ᱜᱮ ᱢᱮᱱᱟᱜ ᱞᱤᱧᱟ᱾ ᱟᱨ ᱱᱚᱣᱟ ᱵᱟᱥ ᱨᱮᱫᱚ ᱠᱳᱱᱳ ᱮᱥᱤ ᱢᱮᱥᱤ ᱪᱮᱫ ᱦᱚᱸ ᱵᱟᱹᱪᱩᱜ ᱟᱹᱱᱤᱡ, ᱟᱹᱰᱤ ᱩᱫᱽᱜᱟᱹᱨ ᱵᱩᱡᱷᱟᱹᱜ ᱠᱟᱱᱟ, ᱟᱹᱰᱤ ᱜᱚᱨᱚᱢ ᱜᱮ ᱵᱩᱡᱷᱟᱹᱜ ᱠᱟᱱᱟ᱾ ᱱᱚᱜᱼᱚ ᱱᱚᱝᱠᱟ ᱩᱫᱽᱜᱟᱹᱨ ᱪᱟᱵᱟ ᱦᱩᱭ ᱠᱟᱱᱟ᱾ ᱟᱨ ᱱᱤᱛᱚᱜ ᱜᱮ ᱡᱟᱥᱴ ᱫᱟᱠᱟ ᱡᱚᱢ ᱦᱩᱭᱱᱟ᱾ ᱟᱨ ᱫᱟᱠᱟ ᱡᱚᱢ ᱵᱟᱲᱟ ᱠᱟᱛᱮᱱ ᱟᱨᱟᱢ ᱧᱚᱜ ᱮᱱᱟ᱾ ᱤᱥᱠᱮ ᱵᱟᱫᱽ ᱯᱷᱤᱨ ᱫᱟᱠᱟ ᱡᱟᱦᱟᱸ ᱞᱮᱠᱟ ᱯᱩᱭᱥᱟᱹ ᱮᱢ ᱠᱟᱛᱮᱱ ᱡᱚᱢ ᱦᱩᱭᱱᱟ, ᱛᱚ ᱚᱱᱠᱟ ᱜᱮ ᱯᱩᱭᱥᱟᱹ ᱮᱢ ᱠᱟᱛᱮᱱ ᱵᱟᱛᱷᱨᱩᱢ ᱦᱚᱸ ᱪᱟᱞᱟᱣ ᱦᱩᱭᱱᱟ᱾ ᱟᱹᱰᱤ ᱞᱟᱡᱟᱣ ᱯᱟᱲᱟ ᱨᱮᱱᱟᱜ ᱠᱟᱛᱷᱟ ᱠᱟᱱᱟ, ᱢᱟᱱᱮ ᱯᱩᱨᱟᱹ ᱦᱟᱞᱚᱛ ᱠᱷᱟᱨᱟᱯ ᱟᱠᱟᱱᱟ, ᱛᱮᱦᱮᱧᱟᱜ ᱦᱟᱞᱚᱛ ᱯᱩᱨᱟᱹ ᱯᱟᱧᱪᱟᱨ ᱠᱟᱱᱟ᱾ ᱢᱮᱱᱫᱚ ᱡᱟᱦᱟᱸ ᱞᱮᱠᱟ ᱜᱟᱹᱰᱤ ᱠᱚ ᱟᱨ ᱴᱟᱭᱟᱨ ᱠᱚ ᱴᱤᱭᱩᱵ ᱠᱚ ᱡᱟᱦᱟᱸ ᱞᱮᱠᱟ ᱯᱟᱧᱪᱟᱨᱚᱜᱼᱟ, ᱚᱱᱠᱟ ᱜᱮ ᱯᱟᱧᱪᱟᱨ ᱟᱠᱟᱱᱟ᱾ ᱛᱚ ᱪᱮᱫ ᱮᱢ ᱞᱟᱹᱭᱟ, ᱪᱟᱞᱟᱣ ᱢᱟ ᱫᱚᱨᱠᱟᱨ ᱠᱟᱱ ᱜᱮᱭᱟ᱾ ᱛᱚ ᱴᱷᱤᱠ ᱜᱮᱭᱟ, ᱱᱤᱛᱚᱜ ᱱᱚᱜᱼᱚᱭ ᱵᱟᱥ ᱞᱤᱧ ᱫᱮᱡ ᱟᱠᱟᱱᱟ᱾ ᱱᱚᱣᱟ ᱵᱟᱥ ᱫᱚ ᱪᱟᱞᱟᱜᱼᱟ ᱥᱟᱨᱚᱥᱠᱚᱬᱟ, ᱥᱟᱨᱚᱥᱠᱚᱬᱟ ᱪᱟᱞᱟᱜ ᱠᱟᱱᱟ᱾ ᱥᱟᱨᱚᱥᱠᱚᱬᱟ ᱫᱚ ᱵᱟᱝᱟ, ᱚᱱᱟ ᱥᱩᱨ ᱜᱮ ᱪᱟᱞᱟᱜᱼᱟ, ᱤᱭᱟᱹ ᱪᱮᱫ ᱠᱚ ᱢᱮᱛᱟᱜ ᱠᱟᱱᱟ, ᱵᱟᱜᱽᱢᱩᱱᱰᱟ ᱪᱟᱞᱟᱜᱼᱟ, ᱵᱟᱜᱽᱢᱩᱱᱰᱟ᱾ ᱟᱨ ᱱᱚᱣᱟ ᱵᱟᱥ ᱛᱮᱞᱤᱧ ᱪᱟᱞᱟᱜ ᱠᱟᱱᱟ ᱚᱸᱰᱮ ᱰᱚᱢᱟᱱ ᱥᱮᱫ ᱦᱟᱹᱵᱤᱡ, ᱟᱨ ᱚᱸᱰᱮ ᱵᱟᱭᱤᱠ ᱞᱤᱧ ᱵᱟᱹᱜᱤ ᱟᱠᱟᱫᱼᱟ᱾ ᱟᱨ ᱵᱟᱭᱤᱠ ᱛᱮ ᱦᱟᱸᱜ ᱚᱲᱟᱜ ᱞᱤᱧ ᱪᱟᱞᱟᱜᱼᱟ᱾ ᱛᱚ ᱞᱟᱜᱽᱵᱷᱟᱜᱽ ᱦᱟᱸᱜ ᱡᱟᱹᱥᱛᱤ ᱫᱚ ᱦᱟᱸᱜ 1 ᱵᱟᱡᱮ ᱦᱩᱭᱩᱜ ᱠᱟᱱᱟ, ᱟᱲᱟᱜᱟᱭ 1:10 ᱨᱮ᱾ ᱟᱨ ᱡᱚᱛᱚᱣᱟᱜ ᱴᱷᱤᱠ ᱜᱮᱭᱟ, ᱢᱮᱱᱫᱚ ᱛᱮᱦᱮᱧ ᱫᱚ ᱟᱹᱰᱤ ᱠᱚᱢᱡᱳᱨ ᱵᱩᱡᱷᱟᱹᱜ ᱠᱟᱱᱟ, ᱟᱹᱰᱤ ᱦᱟᱞᱚᱛ ᱠᱷᱟᱨᱟᱯ ᱟᱠᱟᱱᱟ᱾ ᱮᱠ ᱛᱚ ᱞᱟᱡ ᱠᱷᱟᱨᱟᱯ ᱟᱠᱟᱱᱟ, ᱟᱨ ᱱᱚᱛᱮ ᱡᱚᱢ ᱧᱩ ᱚᱴᱤ ᱠᱟᱱᱟ ᱠᱚᱱᱴᱤᱱᱤᱭᱩ 1 ᱛᱟᱹᱨᱤᱠᱷ ᱠᱷᱚᱱ, ᱛᱮᱦᱮᱧ ᱪᱮᱫ ᱛᱟᱹᱨᱤᱠᱷ ᱠᱟᱱᱟ? 6 ᱛᱟᱹᱨᱤᱠᱷ ᱥᱮ ᱛᱤᱱᱟᱹᱜ ᱛᱟᱹᱨᱤᱠᱷ? ᱞᱟᱜᱟᱛᱟᱨ ᱦᱟᱱᱛᱮ ᱱᱟᱛᱮ ᱦᱟᱱᱛᱮ ᱱᱟᱛᱮ ᱯᱟᱞᱴᱟᱹ ᱦᱚᱲ ᱞᱮᱠᱟ ᱫᱟᱬᱟ ᱵᱟᱲᱟ ᱦᱩᱭ ᱠᱟᱱᱟ᱾ ᱟᱨ ᱵᱟᱹᱞᱴᱟᱹ ᱫᱚ ᱱᱚᱣᱟ ᱠᱷᱟᱹᱛᱤᱨ ᱵᱟᱹᱞᱴᱟᱹ ᱦᱩᱭ ᱠᱟᱱᱟ, ᱠᱟᱹᱢᱤ ᱤᱫᱤ ᱠᱟᱛᱮ ᱵᱟᱹᱞᱴᱟᱹ ᱦᱩᱭ ᱠᱟᱱᱟ, ᱚᱱᱠᱟ ᱯᱷᱟᱞᱛᱩ ᱫᱚ ᱦᱟᱸᱜ ᱵᱟᱝᱟ᱾ ᱡᱟᱦᱟᱸ ᱥᱮᱫ ᱪᱟᱞᱟᱣ ᱦᱩᱭ ᱠᱟᱱ ᱨᱮᱦᱚᱸ ᱱᱤᱦᱟᱹᱛᱤ ᱠᱟᱹᱢᱤ ᱤᱫᱤ ᱠᱟᱛᱮ ᱜᱮ ᱫᱟᱬᱟ ᱵᱟᱲᱟ ᱦᱩᱭ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ, ᱟᱨ ᱱᱮᱠᱥᱴ ᱵᱷᱤᱰᱤᱭᱳ ᱛᱮ ᱯᱮ᱾ ᱛᱚ ᱴᱷᱤᱠ ᱜᱮᱭᱟ, ᱱᱤᱛᱚᱜ ᱤᱧ ᱪᱟᱞᱟᱜ ᱠᱟᱱᱟ ᱚᱲᱟᱜ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱥᱟᱱᱟᱢ ᱠᱚᱜᱮ ᱛᱟᱦᱮᱱ ᱠᱟᱱᱟ ᱢᱩᱪᱟᱹᱫ ᱡᱚᱦᱟᱨ᱾